ᱠᱟᱹᱢᱤ ᱫᱤᱥᱚᱢ, ᱠᱟᱹᱢᱤ ᱫᱤᱥᱚᱢ ᱨᱮᱱ ᱦᱚᱲ ᱱᱚᱝᱠᱟ ᱠᱚ ᱵᱚᱫᱞᱤᱜ ᱠᱟᱱᱟ ᱵᱚᱞᱮ, ᱢᱚᱡᱽ ᱢᱚᱡᱽ ᱠᱚᱲᱟ ᱠᱩᱲᱤ ᱵᱟᱹᱲᱤᱡ ᱟᱜ ᱨᱮᱠᱚ ᱧᱩᱨᱦᱟᱹᱜ ᱠᱟᱱᱟ᱾ ᱠᱚᱲᱟ ᱠᱟᱱ ᱠᱷᱟᱡ ᱫᱚ ᱦᱟᱺᱰᱤ ᱧᱩᱭᱟᱭ, ᱦᱟᱺᱰᱤ, ᱠᱩᱲᱤᱭ ᱵᱩᱞᱟᱹᱣ ᱠᱚᱣᱟ, ᱟᱨ ᱠᱩᱲᱤ ᱠᱟᱱ ᱠᱷᱟᱡ ᱫᱚᱭ ᱡᱟᱶᱟᱭ ᱧᱟᱢ ᱠᱚᱣᱟ᱾ ᱟᱹᱛᱩ ᱨᱮᱫᱚ ᱚᱠᱟ ᱞᱮᱠᱟ ᱪᱚᱭ ᱛᱟᱦᱮᱸ ᱠᱟᱱᱟ, ᱢᱮᱱᱠᱷᱟᱱ ᱱᱚᱰᱮ ᱦᱮᱡ ᱠᱟᱛᱮ ᱪᱤᱠᱟ ᱯᱚᱨᱤᱵᱚᱨᱛᱚᱱᱚᱜ ᱠᱟᱱᱟ ᱠᱚ᱾ ᱡᱩᱨᱤᱯᱟᱹᱨᱤ ᱦᱚᱲ ᱠᱟᱱ ᱠᱷᱟᱡ ᱫᱚᱠᱤᱱ ᱟᱡ ᱵᱟᱹᱦᱩᱭ ᱵᱟᱹᱜᱤ ᱦᱚᱴᱚ ᱠᱟᱫᱮ ᱠᱷᱟᱡ ᱟᱫᱚ ᱱᱚᱛᱮ ᱨᱮ ᱢᱤᱫᱴᱮᱱ ᱱᱟᱣᱟᱱᱤ ᱵᱟᱹᱦᱩᱭ ᱧᱟᱢᱮᱭᱟ᱾ ᱚᱱᱠᱟ ᱯᱚᱨᱤᱵᱚᱨᱛᱚᱱᱚᱜ ᱠᱟᱱᱟ ᱠᱚ᱾ ᱢᱚᱱ ᱠᱟᱹᱢᱤ ᱫᱤᱥᱚᱢ ᱦᱮᱡ ᱠᱟᱛᱮ ᱢᱚᱱ ᱵᱚᱫᱞᱤᱜ ᱠᱟᱱ ᱛᱟᱠᱚᱣᱟ᱾ ᱢᱮᱱᱠᱷᱟᱱ ᱢᱤᱫ ᱵᱟᱨ ᱠᱚᱲᱟ ᱱᱚᱝᱠᱟ ᱢᱮᱱᱟᱜ ᱠᱚᱣᱟ ᱡᱮ ᱚᱲᱟᱜ ᱨᱮ ᱨᱮᱸᱜᱮᱡ ᱜᱟᱹᱭᱟᱹᱨ ᱴᱟᱹᱯᱩᱨ ᱯᱷᱟᱹᱞᱴᱩᱭ ᱫᱟᱬᱟᱱ ᱠᱟᱱ ᱛᱟᱦᱮᱱᱟ, ᱢᱮᱱᱠᱷᱟᱱ ᱱᱚᱰᱮ ᱦᱮᱡ ᱠᱟᱛᱮ ᱪᱮᱫ ᱪᱤᱠᱟᱹ ᱠᱮᱫᱟ ᱩᱱᱤ ᱫᱚ? ᱚᱲᱟᱜ ᱨᱮ ᱠᱩᱞ ᱫᱟᱭ ᱯᱚᱭᱥᱟ, ᱚᱲᱟᱜ ᱮ ᱵᱮᱱᱟᱣ ᱦᱚᱪᱚᱭᱮ ᱠᱟᱱᱟ, ᱜᱟᱹᱰᱤ ᱠᱤᱨᱤᱧᱮᱫ ᱠᱟᱱᱟ, ᱢᱚᱛᱞᱚᱵ ᱚᱲᱟᱜ ᱨᱮᱫᱚ ᱴᱟᱹᱴᱩᱣᱟᱹᱭ ᱛᱟᱦᱮᱸ ᱠᱟᱱᱟ, ᱠᱟᱹᱢᱤ ᱫᱤᱥᱚᱢ ᱦᱮᱡ ᱴᱷᱤᱠ ᱠᱟᱛᱮ ᱦᱟᱥᱟ ᱡᱟᱭᱜᱟᱭ ᱠᱤᱨᱤᱧᱮᱫ ᱠᱟᱱᱟᱭ᱾ ᱢᱚᱱ ᱯᱚᱨᱤᱵᱚᱨᱛᱚᱱᱚᱜ ᱠᱟᱱ ᱛᱟᱠᱚᱣᱟ ᱱᱚᱝᱠᱟ᱾ ᱯᱨᱚᱵᱷᱩ ᱦᱚᱸ ᱢᱤᱫᱴᱮᱡ ᱯᱚᱨᱤᱵᱚᱨᱛᱚᱱ ᱮ ᱢᱮᱱᱮᱫ ᱠᱟᱱᱟ᱾ ᱡᱮᱦᱮᱥᱠᱮᱞ 36 ᱨᱮᱭᱟᱜ 26, ᱚᱸᱰᱮ ᱢᱮᱱᱮᱫ ᱠᱟᱱᱟ ᱡᱮ ᱟᱯᱮ ᱢᱤᱫᱴᱮᱱ ᱱᱟᱣᱟᱱᱟᱜ ᱚᱱᱛᱚᱨᱤᱧ ᱮᱢᱟᱣᱟᱯᱮᱭᱟ ᱟᱨ ᱚᱱᱟ ᱨᱮᱫᱚ ᱢᱤᱫᱴᱮᱱ ᱱᱟᱣᱟᱱᱟᱜ ᱡᱤᱣᱤ ᱤᱧᱤᱧ ᱫᱚᱦᱚᱭᱟ, ᱵᱚᱞᱮ ᱫᱷᱤᱨᱤ ᱨᱮᱭᱟᱜ ᱚᱱᱛᱚᱨ ᱫᱚ ᱵᱟᱝ, ᱢᱮᱱᱠᱷᱟᱱ ᱡᱤᱞ ᱨᱮᱭᱟᱜ ᱚᱱᱛᱚᱨ ᱜᱮ᱾ ᱛᱚ ᱫᱩᱞᱟᱹᱲᱤᱭᱟᱹ ᱵᱚᱭᱦᱟ ᱠᱚ, ᱩᱱᱤ ᱦᱚᱸᱭ ᱢᱮᱱᱮᱫ ᱠᱟᱱᱟ ᱡᱮ ᱢᱟᱛᱷᱟᱭ ᱨᱮ 3 ᱨᱮᱭᱟᱜ 2 ᱨᱮ ᱡᱮ ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱠᱟᱱ ᱛᱟᱯᱮᱭᱟ᱾ ᱛᱚ ᱪᱮᱫᱟᱜ ᱵᱟᱝ ᱟᱵᱚ ᱦᱚᱸ ᱱᱚᱝᱠᱟ ᱢᱚᱱ ᱵᱚᱱ ᱟᱹᱪᱩᱨᱟ? ᱪᱮᱫ ᱞᱮᱠᱟ ᱟᱵᱚ ᱟᱹᱛᱩ ᱨᱮᱵᱚᱱ ᱛᱟᱦᱮᱸ ᱠᱟᱱᱟ, ᱢᱮᱱᱠᱷᱟᱱ ᱱᱤᱛᱚᱜ ᱪᱮᱫ ᱵᱚᱱ ᱪᱤᱠᱟᱹᱭᱮᱫ ᱠᱟᱱᱟ? ᱠᱟᱹᱢᱤ ᱫᱤᱥᱚᱢ ᱵᱚᱱ ᱦᱤᱡᱩᱜ ᱠᱟᱱᱟ ᱵᱚᱱ ᱟᱨ ᱪᱮᱠᱟ ᱢᱚᱱ ᱯᱚᱨᱤᱵᱚᱨᱛᱚᱱᱚᱜ ᱠᱟᱱ ᱛᱟᱵᱚᱱᱟ᱾ ᱢᱚᱡᱽ ᱦᱚᱲ ᱫᱚᱭ ᱵᱟᱹᱲᱤᱡᱚᱜ ᱠᱟᱱᱟ, ᱵᱟᱹᱲᱤᱡ ᱦᱚᱲ ᱫᱚᱭ ᱢᱚᱡᱚᱜ ᱠᱟᱱᱟ᱾ ᱱᱚᱝᱠᱟ ᱜᱮ ᱟᱵᱚ ᱡᱩᱫᱤ ᱢᱚᱱ ᱵᱚᱱ ᱯᱚᱨᱤᱵᱚᱨᱛᱚᱱ ᱞᱮᱠᱷᱟᱡ, ᱠᱟᱹᱢᱤ ᱫᱤᱥᱚᱢ ᱨᱮ ᱦᱚᱲ ᱪᱮᱫ ᱞᱮᱠᱟᱭ ᱵᱚᱫᱞᱤᱜ ᱠᱟᱱᱟ, ᱛᱚ ᱚᱱᱠᱟ ᱜᱮ ᱟᱵᱚ ᱢᱚᱱ ᱯᱨᱚᱵᱷᱩ ᱨᱮᱵᱚᱱ ᱵᱚᱫᱞᱤᱭᱟ᱾ ᱱᱚᱣᱟ ᱜᱮ ᱯᱨᱚᱵᱷᱩ ᱫᱚᱭ ᱠᱷᱚᱡᱽ᱾